सुदूर गांव देहात में रहने वाले आदिवासी आज भी काफी सीधे साधे हैं। बेवजह किसी लफड़े झगड़े में नहीं रहना चाहते। इसी वजह से कोई भी उन्हें डरा धमका कर या जबरन उनकी जमीन, घर आदि पर कब्जा कर लेते हैं। इसी तरह का एक मामला ओडिशा बालेश्वर के जलेश्वर प्रखंड कुशगढ़ गांव का मामला है। एक गैर आदिवासी ने छल बल व डरा धमका कर एक आदिवासी की जमीन पर कब्जा कर लिया था। उसने विरोध करने की बजाय अपनी समस्या से स्वशासन व्यवस्था के प्रमुखों को अवगत कराया और उनसे न्याय दिलाने की मांग की। स्वशासन व्यवस्था के प्रमुखों ने मामले को गंभीरता से लिया और दूसरे पक्ष को जमीन से संबंधित दस्तावेज आदि की मांग की, जिसके बाद जमीन को कब्जा करने वाले व्यक्ति किसी तरह दस्तावेज को प्रस्तुत नहीं कर पाए, जिसके बाद स्वशासन व्यवस्था के प्रमुखों ने फैसला सुनाया कि जिसके पास जमीन से संबंधित सरकारी दस्तावेज है, जमीन उसी की है। इस तरह स्वशासन व्यवस्था के प्रमुखों से सीधे साधे आदिवासी को उनकी जमीन पर दखल कब्जा दिलाया। ᱦᱩᱭᱩᱜ ᱠᱟᱱ ᱫᱚ, ᱱᱚᱣᱟ ᱵᱟᱨᱮᱛᱮ ᱟᱹᱵᱤᱱ ᱥᱚᱢᱟᱡᱽ ᱵᱟ ᱟᱵᱚ ᱥᱟᱶᱛᱟ ᱪᱮᱫ ᱵᱤᱱ ᱞᱟᱹᱭᱟ? ᱟᱨ ᱟᱵᱚᱨᱮᱱ ᱦᱚᱲ ᱪᱮᱫ ᱵᱤᱱ ᱞᱟᱹᱭ ᱟᱠᱚᱣᱟ? ᱟᱫᱚ ᱛᱮᱦᱮᱧ ᱱᱚᱣᱟ ᱠᱚ ᱱᱚᱜᱼᱚᱭ ᱦᱩᱭᱩᱜ ᱠᱟᱱ ᱛᱟᱵᱚ ᱪᱮᱛᱟᱱ ᱨᱮ, ᱱᱚᱣᱟ ᱠᱚ ᱵᱟᱨᱮᱛᱮ ᱛᱮᱦᱮᱧ ᱥᱚᱢᱟᱡᱽ ᱥᱟᱶᱛᱟ ᱨᱮᱱ ᱦᱚᱲ ᱱᱚᱣᱟ ᱜᱮᱞᱤᱧ ᱞᱟᱹᱭ ᱟᱠᱚᱣᱟ ᱡᱮ ᱛᱮᱦᱮᱧ ᱱᱚᱜᱼᱚ ᱱᱚᱝᱠᱟᱱᱟᱜ ᱜᱷᱚᱴᱚᱱᱟ ᱟᱵᱚ ᱪᱮᱛᱟᱱ ᱨᱮ ᱦᱟᱢᱮᱥᱟ ᱪᱟᱹᱞᱩ ᱟᱠᱟᱱᱟ ᱟᱨ ᱦᱩᱭᱩᱜ ᱠᱟᱱᱟ᱾ ᱟᱫᱚ ᱱᱚᱣᱟ ᱠᱚ ᱵᱟᱧᱪᱟᱣ ᱞᱟᱹᱜᱤᱫ ᱠᱷᱟᱱ ᱫᱚ ᱟᱵᱚ ᱛᱮᱦᱮᱧ ᱡᱩᱢᱤᱫ ᱦᱩᱭ ᱟᱵᱚᱱᱟ᱾ ᱟᱨ ᱟᱵᱚᱣᱟᱜ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ, ᱟᱵᱚᱣᱟᱜ ᱡᱟᱦᱟᱸ ᱫᱟᱲᱮ ᱢᱮᱱᱟᱜᱼᱟ, ᱢᱟᱹᱡᱷᱤ ᱠᱚᱣᱟᱜ ᱚᱠᱟ ᱫᱟᱲᱮ ᱢᱮᱱᱟᱜᱼᱟ, ᱚᱱᱟ ᱫᱟᱲᱮ ᱛᱮᱦᱮᱧ ᱟᱹᱛᱩ ᱟᱹᱛᱩ ᱨᱮ, ᱴᱚᱞᱟ ᱴᱚᱞᱟ ᱨᱮ ᱛᱮᱦᱮᱧ ᱠᱮᱴᱮᱡ ᱦᱩᱭ ᱟᱵᱚᱱᱟ᱾ ᱢᱟᱹᱡᱷᱤ ᱠᱚ ᱛᱮᱦᱮᱧ ᱪᱤᱨᱜᱟᱹᱞ ᱦᱩᱭ ᱟᱵᱚᱱᱟ᱾ ᱛᱚᱵᱮ ᱟᱱᱟᱜ ᱜᱮ ᱛᱮᱦᱮᱧ ᱱᱚᱣᱟ ᱡᱟᱦᱟᱸ ᱟᱵᱚ ᱥᱚᱢᱟᱡᱽ ᱨᱮ ᱛᱮᱦᱮᱧ ᱟᱭᱢᱟ ᱮᱴᱠᱮᱴᱚᱬᱮ ᱟᱵᱚ ᱴᱷᱮᱱ ᱦᱩᱭᱩᱜ ᱠᱟᱱᱟ, ᱡᱟᱸᱜᱮ ᱫᱟᱨᱟᱢ ᱦᱩᱭᱩᱜ ᱠᱟᱱᱟ, ᱛᱮᱦᱮᱧ ᱠᱚ ᱨᱮᱡᱮᱫ ᱵᱚᱱᱟ ᱠᱚ, ᱜᱚᱡᱮᱫ ᱵᱚᱱᱟ ᱠᱚ, ᱞᱟᱜᱟᱭᱮᱫ ᱵᱚᱱᱟ ᱠᱚ, ᱱᱚᱣᱟ ᱠᱚᱨᱮ ᱠᱷᱚᱱ ᱵᱚᱱ ᱵᱟᱧᱪᱟᱜᱼᱟ᱾ ᱡᱩᱫᱤ ᱛᱮᱦᱮᱧ ᱢᱟᱹᱡᱷᱤ ᱠᱚ ᱵᱟᱠᱚ ᱠᱮᱴᱮᱡᱚᱜᱼᱟ ᱚᱱᱟ ᱟᱹᱛᱩ ᱨᱮ, ᱛᱮᱦᱮᱧ ᱡᱩᱫᱤ ᱱᱚᱣᱟ ᱴᱚᱞᱟ ᱨᱮ ᱢᱟᱹᱡᱷᱤ ᱵᱟᱭ ᱠᱮᱴᱮᱡᱚᱜᱼᱟ, ᱛᱚᱵᱮ ᱠᱷᱟᱱ ᱫᱚ ᱱᱚᱣᱟ ᱴᱚᱞᱟ ᱨᱮ ᱡᱟᱦᱟᱸ ᱞᱮᱠᱟᱱᱟᱜ ᱮᱴᱠᱮᱴᱚᱬᱮ ᱫᱚ ᱛᱤᱥ ᱦᱚᱸ ᱵᱟᱭ ᱥᱚᱞᱦᱮᱜᱼᱟ᱾ ᱟᱨ ᱱᱚᱰᱮ ᱫᱚ ᱡᱟᱦᱟᱸᱭ ᱯᱟᱨᱜᱟᱱᱟ ᱦᱩᱭᱩᱜ ᱠᱤ ᱡᱟᱦᱟᱸᱭ ᱦᱚᱸ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱢᱮᱱᱫᱚ ᱱᱚᱣᱟ ᱴᱚᱞᱟ ᱨᱮᱱ ᱢᱟᱹᱡᱷᱤ ᱠᱟᱱᱟᱭ, ᱱᱩᱭᱟᱜ ᱫᱟᱲᱮ ᱜᱮ ᱡᱷᱚᱛᱚ ᱱᱚᱣᱟ ᱴᱚᱞᱟ ᱞᱟᱹᱜᱤᱫ᱾ ᱚᱱᱟᱛᱮ ᱢᱟᱹᱡᱷᱤ ᱪᱤᱨᱜᱟᱹᱞ ᱥᱮ ᱢᱟᱹᱡᱷᱤ ᱠᱮᱴᱮᱡ ᱦᱩᱭᱩᱜᱼᱟ, ᱢᱟᱹᱡᱷᱤᱭᱟᱜ ᱫᱟᱲᱮ ᱵᱚᱱ ᱠᱮᱴᱮᱡᱟ᱾ ᱟᱵᱚ ᱱᱚᱣᱟ ᱠᱚ ᱢᱟᱹᱡᱷᱤ ᱯᱟᱨᱜᱟᱱᱟ ᱵᱮᱵᱚᱥᱛᱷᱟ ᱱᱚᱣᱟ ᱞᱮᱠᱟᱛᱮ ᱫᱮᱞᱟ ᱵᱚᱱ ᱛᱟᱲᱟᱢᱟ, ᱛᱚᱵᱮ ᱟᱱᱟᱜ ᱜᱮ ᱛᱮᱦᱮᱧ ᱟᱵᱚᱣᱟᱜ ᱦᱚᱠ ᱟᱹᱭᱫᱟᱹᱨᱤ ᱵᱚᱱ ᱧᱟᱢ ᱫᱟᱲᱮᱭᱟᱜᱼᱟ᱾ ᱩᱯᱨᱩᱢ ᱞᱟᱹᱭ ᱵᱤᱱ ᱥᱮ᱾ ᱜᱳᱵᱤᱱᱫᱚ ᱦᱟᱸᱥᱫᱟ᱾ ᱜᱚᱢᱠᱮ, ᱛᱮᱦᱮᱧ ᱪᱮᱫ ᱠᱚ ᱦᱩᱭᱮᱱ ᱛᱮᱵᱤᱱ ᱥᱮᱴᱮᱨ ᱞᱮᱱ ᱛᱟᱦᱮᱸᱫ ᱟᱹᱵᱤᱱ? ᱟᱞᱮ ᱠᱩᱥᱜᱚᱲ ᱟᱹᱛᱩ ᱨᱮ ᱠᱟᱹᱴᱤᱡ ᱱᱚᱣᱟ ᱠᱷᱤᱛᱤᱥ ᱵᱟᱹᱵᱩ ᱛᱟᱹᱠᱤᱱᱟᱜ ᱡᱟᱭᱜᱟ ᱵᱤᱥᱚᱭ ᱛᱮ ᱱᱚᱰᱮ ᱡᱷᱟᱢᱮᱞᱟ ᱦᱩᱭ ᱞᱮᱱ ᱛᱟᱦᱮᱸᱫ ᱪᱷᱟᱹᱛᱤᱠ ᱥᱟᱞᱟᱜ᱾ ᱡᱟᱭᱦᱳᱠ, ᱱᱚᱰᱮ ᱵᱤᱠᱚ ᱫᱟᱥ ᱟᱨ ᱠᱷᱤᱛᱤᱥ ᱦᱮᱢᱵᱨᱚᱢ ᱛᱟᱹᱠᱤᱱᱟᱜ ᱡᱷᱟᱢᱮᱞᱟ, ᱟᱞᱮ ᱢᱟᱹᱡᱷᱤ ᱯᱟᱨᱜᱟᱱᱟ ᱛᱚᱨᱚᱯ ᱠᱷᱚᱱ ᱠᱚ ᱥᱮᱴᱮᱨ ᱞᱮᱱᱟ ᱠᱚ᱾ ᱨᱟᱡᱽᱜᱷᱟᱴ ᱵᱟᱝ? ᱵᱟᱞᱮᱥᱚᱨ ᱡᱮᱞᱟ ᱯᱟᱨᱜᱟᱱᱟ᱾ ᱵᱟᱞᱮᱥᱚᱨ ᱡᱮᱞᱟ ᱯᱟᱨᱜᱟᱱᱟ ᱠᱚ, ᱩᱱᱠᱩ ᱠᱚ ᱛᱩᱞᱩᱡ ᱠᱟᱛᱮ ᱟᱠᱚᱣᱟᱜ ᱜᱟᱞᱢᱟᱨᱟᱣ ᱞᱮ ᱥᱚᱢᱟᱫᱷᱟᱱ ᱠᱮᱫ ᱛᱟᱠᱚᱣᱟ᱾ ᱡᱮ ᱱᱚᱣᱟ ᱫᱟᱨᱮ ᱠᱚ ᱵᱤᱥᱚᱭ ᱛᱮ, ᱡᱟᱭᱜᱟ ᱠᱚ ᱵᱤᱥᱚᱭ ᱛᱮᱠᱚ ᱡᱷᱟᱢᱮᱞᱟ ᱞᱮᱱᱟ᱾ ᱥᱚᱨᱠᱟᱨᱤ ᱡᱟᱭᱜᱟ, ᱡᱮᱦᱮᱛᱩ ᱥᱚᱨᱠᱟᱨᱤ ᱡᱟᱭᱜᱟ ᱨᱮᱦᱚᱸ, ᱠᱤᱱᱛᱩ ᱡᱮ ᱡᱟᱦᱟᱨ ᱠᱚ ᱟᱵᱟᱫ ᱟᱠᱟᱱ ᱛᱮ ᱚᱱᱟ ᱫᱟᱨᱮ ᱠᱚᱠᱚ ᱞᱟᱜᱟᱣ ᱞᱮᱫᱼᱟ ᱠᱚ᱾ ᱡᱟᱭᱦᱳᱠ, ᱥᱚᱢᱟᱫᱷᱟᱱ ᱠᱮᱫ ᱛᱟᱠᱚᱣᱟᱞᱮ, ᱚᱱᱟ ᱠᱟᱹᱴᱤᱡ ᱜᱚᱱᱰᱚᱜᱳᱞ ᱛᱟᱦᱮᱸ ᱞᱮᱱ ᱛᱟᱠᱚᱣᱟ᱾ ᱟᱨ ᱟᱫᱚ ᱵᱤᱥᱮᱥ ᱫᱚ ᱪᱮᱫ ᱵᱟᱹᱱᱩᱜᱼᱟ᱾ ᱟᱹᱰᱤ ᱟᱹᱰᱤ